ᱡᱮ ᱡᱟᱦᱟᱸᱭ ᱯᱟᱨᱴᱤ ᱥᱮ ᱡᱟᱦᱟᱸᱭ ᱨᱟᱡᱽᱱᱳᱭᱛᱤᱠ ᱫᱚᱞ ᱡᱩᱫᱤ ᱟᱞᱮᱭᱟᱜ ᱢᱟᱱᱮ ᱥᱟᱱᱛᱟᱞᱤ ᱛᱮ ᱚᱞᱚᱜ ᱯᱟᱲᱦᱟᱣ ᱠᱮᱡᱤ ᱠᱷᱚᱱ ᱯᱤᱡᱤ ᱫᱷᱟᱹᱨᱤᱡ ᱮ ᱪᱟᱹᱞᱩᱭᱟ, ᱩᱱᱤ ᱟᱞᱮ ᱞᱮ ᱵᱷᱳᱴ ᱟᱭᱟᱞᱮ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱚ ᱱᱩᱭ ᱜᱚᱢᱠᱮ ᱡᱟᱦᱟᱸᱭ ᱵᱚᱱ ᱧᱮᱞᱮ ᱠᱟᱱᱟ ᱱᱚᱣᱟ ᱪᱮᱱᱮᱞ ᱨᱮ ᱛᱮᱦᱮᱧ ᱟᱨᱚ ᱫᱚᱦᱲᱟ ᱠᱟᱭᱛᱮ ᱥᱮᱴᱮᱨ ᱮᱱᱟ᱾ ᱛᱚ ᱛᱮᱦᱮᱧ ᱱᱩᱭ ᱜᱚᱢᱠᱮ ᱵᱚᱱ ᱠᱩᱞᱤᱭᱮᱭᱟ ᱡᱮ ᱱᱤᱛ ᱟᱵᱚ ᱵᱷᱟᱨᱚᱛ ᱫᱤᱥᱚᱢ ᱨᱮᱱᱟᱜ ᱞᱳᱠᱥᱚᱵᱷᱟ ᱪᱩᱱᱟᱣ ᱪᱟᱞᱟᱜ ᱠᱟᱱᱟ, ᱟᱨ ᱱᱤᱛ ᱱᱚᱣᱟ ᱪᱩᱱᱟᱣ ᱨᱮ ᱥᱟᱱᱟᱢ ᱵᱚᱱ ᱵᱟᱲᱟᱭᱟ ᱠᱮᱱᱫᱨᱚ ᱥᱚᱨᱠᱟᱨ ᱮ ᱵᱮᱱᱟᱜᱼᱟ᱾ ᱛᱚ ᱱᱚᱣᱟᱛᱮ ᱱᱚᱣᱟ ᱞᱳᱠᱥᱚᱵᱷᱟ ᱪᱩᱱᱟᱣ ᱨᱮ ᱟᱹᱫᱤᱵᱟᱹᱥᱤ ᱠᱚᱣᱟᱜ ᱪᱮᱫ ᱞᱟᱵᱷ, ᱱᱚᱣᱟ ᱠᱟᱛᱷᱟ ᱜᱮ ᱦᱟᱸᱜ ᱱᱩᱭ ᱜᱚᱢᱠᱮ ᱴᱷᱮᱱ ᱵᱚᱱ ᱠᱩᱞᱤᱭᱮᱭᱟ᱾ ᱮᱸᱰᱮᱠᱷᱟᱱ ᱱᱩᱭ ᱜᱚᱢᱠᱮᱭᱟᱜ ᱢᱟᱲᱟᱝ ᱛᱮ ᱩᱯᱨᱩᱢ ᱠᱟᱹᱴᱤᱡ ᱵᱚᱱ ᱵᱟᱲᱟᱭ ᱞᱮᱜᱮ᱾ ᱢᱟ ᱜᱚᱢᱠᱮ, ᱟᱵᱮᱱᱟᱜ ᱩᱯᱨᱩᱢ ᱠᱟᱹᱴᱤᱡ ᱞᱟᱹᱭ ᱵᱮᱱ᱾ ᱥᱟᱱᱟᱢ ᱠᱚ ᱡᱚᱦᱟᱨ ᱜᱮ᱾ ᱤᱧᱟᱹᱜ ᱧᱩᱛᱩᱢ ᱥᱩᱫᱷᱤᱨ ᱪᱚᱱᱫᱨᱚ ᱦᱟᱸᱥᱫᱟ᱾ ᱛᱚ ᱱᱤᱛ ᱛᱤᱦᱤᱧ ᱦᱩᱭᱩᱜ ᱠᱟᱱᱟ 25ᱥᱮ ᱢᱮ, ᱛᱤᱦᱤᱧ ᱞᱳᱠᱥᱚᱵᱷᱟ ᱵᱷᱳᱴ ᱦᱩᱭᱩᱜ ᱠᱟᱱᱟ᱾ ᱢᱮᱱᱠᱷᱟᱱ ᱱᱚᱣᱟ ᱵᱷᱳᱴ, ᱞᱳᱠᱥᱚᱵᱷᱟ ᱵᱷᱳᱴ ᱦᱩᱭᱩᱜ ᱠᱟᱱᱟ, ᱢᱮᱱᱠᱷᱟᱱ ᱚᱱᱟ ᱵᱷᱳᱴ ᱛᱤᱦᱤᱧ ᱦᱩᱭᱩᱜ ᱠᱟᱱᱟ, ᱢᱮᱱᱠᱷᱟᱱ ᱱᱚᱣᱟ ᱨᱮᱱᱟᱜ ᱨᱮᱡᱟᱞᱴ ᱫᱚ ᱦᱩᱭᱩᱜ ᱠᱟᱱᱟ 4 ᱡᱩᱞᱟᱭ᱾ ᱛᱚ ᱚᱱᱟ 4 ᱡᱩᱞᱟᱭ ᱨᱮᱡᱟᱞᱴ ᱩᱰᱩᱠ ᱠᱟᱛᱮ ᱵᱚᱱ ᱧᱮᱞᱟ ᱡᱮ ᱡᱟᱦᱟᱸᱭ ᱵᱟᱝ ᱡᱟᱦᱟᱸᱭ ᱯᱟᱨᱴᱤ ᱡᱤᱛᱠᱟᱹᱨᱚᱜ ᱜᱮᱭᱟ, ᱤᱱᱟᱹᱜ ᱛᱮ ᱮᱱᱰᱤᱮ ᱦᱩᱭᱩᱜ ᱠᱤᱝᱵᱟ ᱤᱱᱰᱤᱭᱟ ᱦᱩᱭᱩᱜ, ᱡᱟᱦᱟᱸᱭ ᱵᱟᱝ ᱡᱟᱦᱟᱸᱭ ᱢᱤᱫᱴᱟᱝ ᱯᱟᱨᱴᱤ ᱫᱚᱭ ᱡᱤᱛᱠᱟᱹᱨᱚᱜ ᱜᱮᱭᱟ ᱟᱨ ᱥᱚᱨᱠᱟᱨᱮ ᱜᱚᱴᱷᱚᱱ ᱜᱮᱭᱟ, ᱥᱚᱨᱠᱟᱨᱮ ᱵᱮᱱᱟᱣ ᱜᱮᱭᱟ᱾ ᱢᱮᱱᱠᱷᱟᱱ ᱡᱟᱦᱟᱸᱭ ᱯᱟᱨᱴᱤ ᱜᱮᱭ ᱡᱤᱛᱠᱟᱹᱨᱚᱜ ᱟᱨ ᱡᱟᱦᱟᱸᱭ ᱥᱚᱨᱠᱟᱨ ᱜᱮᱭ ᱵᱮᱱᱟᱜ, ᱢᱮᱱᱠᱷᱟᱱ ᱟᱹᱫᱤᱵᱟᱹᱥᱤ ᱫᱚᱠᱚ ᱦᱟᱨᱟᱜ ᱜᱮᱭᱟ, ᱚᱱᱟ ᱫᱚ ᱜᱮᱨᱮᱱᱴᱤ ᱠᱟᱱᱟ᱾ ᱪᱮᱫᱟᱜ ᱥᱮ ᱱᱤᱛᱚᱜ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱨᱟᱡᱽᱱᱤᱛᱤ ᱫᱚᱞ ᱢᱮᱱᱟᱜ ᱠᱚᱣᱟ, ᱩᱱᱠᱩ ᱚᱠᱚᱭᱴᱟᱜ ᱯᱟᱨᱴᱤ ᱴᱷᱮᱱ ᱦᱚᱸ ᱟᱹᱫᱤᱵᱟᱹᱥᱤ ᱵᱟᱧᱪᱟᱜ ᱨᱮᱭᱟᱜ ᱥᱮ ᱟᱹᱫᱤᱵᱟᱹᱥᱤ ᱵᱟᱧᱪᱟᱜ ᱞᱟᱹᱜᱤᱫ ᱮᱡᱮᱱᱰᱟ, ᱢᱟᱱᱮ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ ᱵᱟᱧᱪᱟᱜ ᱞᱟᱹᱜᱤᱫ ᱚᱠᱚᱭ ᱯᱟᱨᱴᱤ ᱴᱷᱮᱱ ᱦᱚᱸ ᱠᱳᱱᱳ ᱮᱡᱮᱱᱰᱟ ᱵᱟᱹᱱᱩᱜ ᱠᱟᱫᱟ᱾ ᱟᱨ ᱟᱵᱚ ᱵᱚᱱ ᱧᱮᱞ ᱜᱮᱭᱟ ᱡᱮ ᱟᱹᱰᱤᱜᱟᱱ ᱟᱵᱚᱨᱮᱱ ᱢᱟᱱᱮ ᱮᱥᱴᱤ ᱨᱤᱡᱟᱨᱵᱷ ᱥᱤᱴ ᱠᱷᱚᱱ ᱦᱚᱸ ᱟᱵᱚᱨᱮᱱ ᱞᱤᱰᱟᱨ ᱠᱚᱠᱚ ᱥᱮ ᱱᱮᱛᱟ ᱠᱚᱠᱚ ᱡᱤᱛᱠᱟᱹᱨᱚᱜ ᱠᱟᱱ ᱜᱮᱭᱟ, ᱢᱮᱱᱠᱷᱟᱱ ᱩᱱᱠᱩ ᱦᱚᱸ ᱞᱳᱠᱥᱚᱵᱷᱟ ᱨᱮ ᱥᱮᱱ ᱪᱟᱞᱟᱣ ᱠᱟᱛᱮᱫ ᱚᱸᱰᱮ ᱠᱤᱱᱛᱩ ᱟᱵᱚᱣᱟᱜ ᱟᱹᱫᱤᱵᱟᱹᱥᱤ ᱠᱚᱣᱟᱜ ᱡᱮ ᱫᱷᱚᱨᱚᱢ ᱠᱳᱰ ᱧᱟᱢᱚᱜ ᱢᱟ, ᱥᱮ ᱥᱟᱱᱛᱟᱲ ᱛᱮ ᱚᱞᱚᱜ ᱯᱟᱲᱦᱟᱣ ᱦᱩᱭᱩᱜ ᱢᱟ, ᱥᱮ ᱟᱵᱚ ᱦᱟᱥᱟ ᱥᱮ ᱡᱷᱟᱲᱠᱷᱚᱸᱰ ᱨᱟᱡᱽᱡᱚ ᱵᱚᱱ ᱧᱟᱢ ᱠᱟᱫᱟ, ᱢᱮᱱᱠᱷᱟᱱ ᱡᱷᱟᱲᱠᱷᱚᱸᱰ ᱨᱟᱡᱽᱡᱚ ᱧᱟᱢ ᱠᱟᱛᱮ ᱨᱮᱦᱚᱸ ᱱᱤᱛ ᱦᱚᱸ ᱚᱸᱰᱮ ᱥᱟᱱᱛᱟᱲᱤ ᱨᱟᱡᱽ ᱵᱷᱟᱥᱟ ᱵᱟᱝ ᱵᱮᱱᱟᱣ ᱞᱮᱱᱟ᱾ ᱢᱮᱱᱠᱷᱟᱱ ᱱᱚᱣᱟ ᱞᱳᱠ ᱥᱚᱵᱷᱟ ᱥᱮ ᱯᱟᱨᱞᱟᱢᱮᱱᱴ ᱨᱮ ᱚᱠᱚᱭᱴᱟᱜ ᱞᱤᱰᱟᱨ, ᱮᱴᱟᱜ ᱫᱤᱠᱩ ᱞᱤᱰᱟᱨ ᱠᱚᱢᱟ ᱵᱟᱝ ᱜᱮ, ᱟᱵᱚ ᱥᱟᱱᱛᱟᱲ ᱠᱚ ᱡᱟᱦᱟᱸᱭ ST reserve seat ᱠᱷᱚᱱ ᱠᱚ ᱡᱤᱛᱠᱟᱹᱨ ᱠᱟᱱ, ᱩᱱᱠᱩ ᱦᱚᱸ ᱠᱤᱱᱛᱩ ᱱᱚᱣᱟ ᱠᱚ ᱢᱤᱫᱴᱟᱝ ᱠᱟᱛᱷᱟ ᱵᱟᱠᱚ ᱨᱟᱠᱟᱵᱮᱜᱼᱟ, ᱵᱟᱠᱚ ᱞᱟᱹᱭᱮᱜᱼᱟ᱾ ᱪᱮᱫᱟᱜ ᱥᱮ ᱩᱱᱠᱩ ᱫᱚ ᱮᱴᱟᱜ ᱯᱟᱨᱴᱤ ᱨᱮ ᱢᱮᱱᱟᱜ ᱠᱚᱣᱟ, ᱢᱟᱱᱮ ᱫᱤᱠᱩ ᱯᱟᱨᱴᱤ ᱨᱮ ᱢᱮᱱᱟᱜ ᱠᱚᱣᱟ, ᱚᱸᱰᱮ ᱫᱚ ᱩᱱᱠᱩ ᱫᱚ ᱜᱩᱛᱤ ᱠᱟᱹᱲᱢᱤ ᱞᱮᱠᱟ ᱢᱮᱱᱟᱜ ᱠᱚᱣᱟ᱾ ᱚᱱᱟᱛᱮ ᱚᱸᱰᱮ ᱠᱷᱚᱱ ᱫᱚ ᱩᱱᱠᱩᱣᱟᱜ ᱠᱟᱛᱷᱟ ᱵᱟᱝ ᱠᱚ ᱨᱟᱠᱟᱵ ᱮᱫᱟ᱾ ᱟᱨ ᱚᱸᱰᱮ ᱠᱟᱛᱷᱟ ᱨᱟᱠᱟᱵ ᱠᱟᱛᱮ ᱫᱚ ᱵᱟᱝ ᱦᱩᱭᱩᱜᱼᱟ, ᱚᱸᱰᱮ ᱥᱟᱯᱳᱨᱴ ᱫᱚᱨᱠᱟᱨ, ᱴᱩ ᱛᱷᱟᱨᱰ ᱢᱮᱡᱚᱨᱤᱴᱤ ᱫᱚᱨᱠᱟᱨ ᱢᱮᱱᱟᱜ ᱠᱟᱫᱟ᱾ ᱟᱨ ᱚᱱᱟ ᱥᱟᱯᱳᱨᱴ ᱵᱟᱭ ᱧᱟᱢ ᱞᱮᱠᱷᱟᱱ ᱡᱟᱦᱟᱱᱟᱜ ᱜᱮ ᱢᱤᱫᱴᱟᱝ ᱵᱤᱞ ᱚᱸᱰᱮ ᱵᱟᱭ ᱯᱟᱥ ᱫᱟᱲᱮᱭᱟᱜᱼᱟ᱾ ᱛᱚ ᱚᱱᱟ ᱞᱮᱠᱟᱨᱮ ᱧᱮᱞᱚᱜ ᱠᱟᱱᱟ, ᱱᱤᱛᱚᱜ ᱵᱷᱳᱴ ᱵᱚᱱ, ᱟᱵᱚ ᱡᱟᱭᱡᱩᱜᱽ ᱠᱷᱚᱱ ᱜᱮ ᱵᱷᱳᱴ ᱵᱚᱱ ᱮᱢ ᱟᱹᱜᱩᱭᱟ, ᱢᱮᱱᱠᱷᱟᱱ ᱡᱟᱦᱟᱸᱭ ᱯᱟᱨᱴᱤ ᱜᱮᱭ ᱡᱤᱛᱟᱹᱜ, ᱟᱹᱫᱤᱵᱟᱹᱥᱤ ᱫᱚᱭ ᱦᱟᱨᱟᱜ ᱜᱮᱭᱟ, ᱚᱱᱟ ᱫᱚ ᱜᱮᱨᱮᱱᱴᱤ ᱠᱟᱛᱷᱟ ᱠᱟᱱᱟ᱾ ᱟᱪᱪᱷᱟ ᱜᱚᱢᱠᱮ, ᱱᱚᱣᱟ ᱨᱮᱭᱟᱜ ᱡᱟᱦᱟᱸ ᱠᱟᱛᱷᱟ ᱵᱮᱱ ᱞᱟᱹᱭ ᱠᱮᱜᱼᱟ ᱡᱮ ᱡᱟᱦᱟᱸᱭ ᱯᱟᱨᱴᱤ ᱜᱮ ᱡᱤᱛᱟᱹᱜ, ᱟᱹᱫᱤᱵᱟᱹᱥᱤ ᱫᱚᱭ ᱦᱟᱨ ᱫᱚ ᱢᱟᱱᱮ ᱱᱤᱥᱪᱤᱛ ᱠᱟᱱ ᱜᱮᱭᱟ᱾ ᱛᱚ ᱱᱚᱣᱟ ᱟᱵᱮᱱ ᱦᱤᱥᱟᱹᱵ ᱛᱮ ᱪᱮᱫᱟᱜ ᱛᱮᱦᱮᱧ ᱱᱚᱝᱠᱟᱱᱟᱜ ᱚᱵᱚᱥᱛᱷᱟ ᱦᱩᱭᱩᱜ ᱠᱟᱱᱟ? ᱛᱮᱦᱮᱧ ᱡᱟᱦᱟᱸ ᱛᱤᱱᱟᱹᱜ ᱱᱮᱥᱱᱟᱞ ᱞᱮᱵᱮᱞ ᱨᱮ ᱨᱟᱡᱽᱱᱳᱭᱛᱤᱠ ᱫᱚᱞ ᱢᱮᱱᱟᱜ ᱠᱚᱣᱟ ᱮᱵᱚᱝ ᱟᱧᱪᱚᱞᱤᱠ ᱞᱮᱵᱮᱞ ᱨᱮ ᱨᱟᱡᱽᱱᱳᱭᱛᱤᱠ ᱫᱚᱞ ᱢᱮᱱᱟᱜ ᱠᱚᱣᱟ, ᱛᱮᱦᱮᱧ ᱟᱹᱫᱤᱵᱟᱹᱥᱤ ᱢᱟ ᱵᱷᱳᱴ ᱵᱚᱱ ᱮᱢᱮᱫ ᱜᱮ, ᱮᱸᱰᱮᱠᱷᱟᱱ ᱟᱵᱚᱣᱟᱜ ᱵᱷᱳᱴ ᱵᱮᱝᱠ ᱫᱚᱠᱚ ᱦᱟᱛᱟᱣ ᱮᱫᱟ, ᱢᱮᱱᱠᱷᱟᱱ ᱟᱵᱚ ᱞᱟᱹᱜᱤᱫ ᱪᱮᱫᱟᱜ ᱩᱱᱠᱩᱣᱟᱜ ᱨᱟᱡᱽᱱᱳᱭᱛᱤᱠ ᱫᱚᱞ ᱨᱮ ᱮᱡᱮᱱᱰᱟ ᱥᱮ ᱤᱥᱛᱟᱦᱟᱨ ᱵᱟᱠᱚ ᱥᱟᱢᱟᱝᱟ? ᱱᱚᱣᱟ ᱫᱚ ᱪᱮᱫ ᱦᱩᱭ ᱫᱟᱲᱮᱭᱟᱜᱼᱟ ᱱᱚᱣᱟ ᱨᱮᱱᱟᱜ ᱠᱟᱨᱚᱱ ᱟᱵᱮᱱᱟᱜ ᱦᱩᱫᱤᱥ ᱛᱮ? ᱱᱚᱣᱟ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱟᱵᱚ ᱟᱹᱫᱤᱵᱟᱹᱥᱤ ᱠᱚᱫᱚ ᱢᱟᱱᱮ ᱨᱟᱡᱽᱱᱤᱛᱤ ᱥᱚᱢᱵᱚᱱᱫᱷᱮ ᱟᱵᱚᱱᱟᱜ ᱜᱮᱭᱟᱱ ᱫᱷᱟᱨᱚᱱᱟ, ᱪᱮᱸᱜᱷᱟᱣ ᱪᱮᱛᱱᱟ ᱡᱤᱱᱤᱥ ᱵᱟᱹᱱᱩᱜ ᱛᱟᱵᱚᱱᱟ᱾ ᱟᱵᱚ ᱫᱚ ᱢᱟᱱᱮ ᱨᱟᱡᱽᱱᱤᱛᱤ ᱥᱮ ᱵᱷᱳᱴ ᱛᱮ ᱪᱮᱫ ᱧᱟᱢᱚᱜᱼᱟ ᱥᱮ ᱢᱤᱢᱤᱫᱴᱟᱝ ᱵᱷᱳᱴ ᱨᱮᱱᱟᱜ ᱛᱤᱱᱟᱹᱜ ᱜᱟᱱ ᱜᱚᱱᱚᱝ ᱢᱮᱱᱟᱜᱼᱟ, ᱚᱱᱟ ᱟᱵᱚᱣᱟᱜ ᱵᱟᱰᱟᱭ ᱵᱟᱹᱱᱩᱜ ᱛᱟᱵᱚᱱᱟ᱾ ᱟᱵᱚ ᱫᱚ ᱪᱮᱫ ᱵᱚᱱ ᱵᱩᱡᱟ ᱡᱮ ᱵᱷᱳᱴ ᱦᱤᱡᱩᱜ ᱠᱟᱱᱟ, ᱵᱷᱳᱴ ᱵᱚᱱ ᱮᱢ ᱮᱫᱟ, ᱵᱷᱳᱴ ᱢᱟᱱᱮ ᱪᱮᱫ ᱵᱚᱱ ᱵᱩᱡᱟ? ᱡᱮ ᱦᱟᱺᱰᱤ ᱯᱟᱹᱣᱨᱟᱹ ᱡᱤᱞ ᱪᱟᱠᱷᱱᱟ᱾ ᱚᱠᱚᱭᱴᱟᱜ ᱯᱟᱨᱴᱤ, ᱚᱠᱚᱭᱴᱟᱜ ᱞᱤᱰᱟᱨ ᱛᱤᱱᱟᱹᱜ ᱴᱟᱠᱟᱭ ᱮᱢᱚᱜ ᱠᱟᱱᱟ ᱥᱮ ᱛᱤᱱᱟᱹᱜ ᱦᱟᱺᱰᱤ ᱯᱟᱹᱣᱨᱟᱹ ᱡᱤᱞ ᱪᱟᱠᱷᱱᱟᱭ ᱮᱢᱚᱜ ᱠᱟᱱᱟ, ᱟᱵᱚ ᱚᱱᱛᱮ ᱵᱚᱱ ᱠᱚᱭᱚᱜᱼᱟ᱾ ᱢᱮᱱᱠᱷᱟᱱ ᱩᱱᱤᱭᱟᱜ ᱱᱤᱛᱤ ᱪᱮᱫ ᱠᱟᱱ ᱛᱟᱭᱟ ᱥᱮ ᱩᱱᱤᱭᱟᱜ ᱮᱡᱮᱱᱰᱟ ᱪᱮᱫ ᱠᱟᱱᱟ, ᱚᱱᱟ ᱫᱚ ᱚᱠᱚᱭ ᱦᱚᱸ ᱠᱤᱱᱛᱩ ᱵᱟᱵᱚᱱ ᱪᱤᱱᱛᱟᱹ ᱵᱷᱟᱵᱽᱱᱟᱭᱟ᱾ ᱟᱨᱦᱚᱸ ᱪᱮᱫ, ᱟᱵᱚ ᱫᱚ ᱢᱟᱱᱮ ᱵᱷᱤᱲᱤ ᱴᱟᱭᱤᱯ ᱨᱮᱱ ᱠᱟᱱᱟ ᱵᱚᱱ᱾ ᱢᱟᱱᱮ ᱵᱷᱳᱴ ᱥᱚᱢᱚᱭ ᱫᱚ ᱪᱮᱫ ᱞᱮᱠᱟ? ᱡᱟᱦᱟᱸ ᱥᱮᱫ ᱜᱮ ᱥᱟᱸᱜᱮ ᱦᱚᱲ ᱠᱚ ᱪᱟᱞᱟᱜᱼᱟ, ᱟᱫᱚ ᱟᱵᱚ ᱫᱚ ᱚᱱᱛᱮ ᱜᱮᱵᱚᱱ ᱜᱚᱭᱚᱱᱚᱜᱼᱟ᱾ ᱡᱮ ᱢᱮᱱᱠᱷᱟᱱ ᱩᱱᱤ ᱦᱚᱲᱮ ᱴᱷᱤᱠᱟᱭ ᱥᱮ ᱵᱟᱭ ᱴᱷᱤᱠᱟ, ᱥᱮ ᱩᱱᱤᱭᱟᱜ ᱱᱤᱛᱤ ᱟᱫᱚᱨᱥᱚ ᱴᱷᱤᱠ ᱛᱟᱭᱟ ᱥᱮ ᱵᱟᱭ ᱴᱷᱤᱠᱟ, ᱚᱱᱟ ᱧᱮᱧᱮᱞ ᱥᱮ ᱚᱱᱟ ᱵᱤᱪᱟᱹᱨ ᱫᱚ ᱚᱠᱚᱭ ᱦᱚᱸ ᱠᱤᱱᱛᱩ ᱵᱟᱵᱚᱱ ᱪᱟᱞᱟᱜ ᱠᱟᱱᱟ᱾ ᱩᱱ ᱫᱚ ᱥᱩᱫᱷᱩ ᱵᱚᱱ ᱧᱮᱞᱟ, ᱵᱷᱳᱴ ᱥᱚᱢᱚᱭ ᱵᱚᱱ ᱧᱮᱞ ᱮᱫᱟ ᱡᱮ ᱱᱩᱭ ᱫᱚ ᱱᱩᱱᱟᱹᱜ ᱴᱟᱠᱟᱭ ᱮᱢᱚᱜ ᱠᱟᱱᱟ ᱥᱮ ᱱᱩᱱᱟᱹᱜ ᱦᱟᱺᱰᱤ ᱯᱟᱹᱣᱨᱟᱹ ᱡᱤᱞ ᱪᱟᱠᱷᱱᱟᱭ ᱮᱢᱚᱜ ᱠᱟᱱᱟ, ᱚᱱᱟᱛᱮ ᱩᱱᱤ ᱥᱮᱫ ᱵᱚᱱ ᱜᱚᱭᱱᱚᱜ ᱠᱟᱱᱟ᱾ ᱟᱨ ᱟᱵᱚ ᱟᱹᱫᱤᱵᱟᱹᱥᱤ ᱠᱚᱣᱟᱜ ᱨᱟᱡᱽᱱᱤᱛᱤ ᱥᱚᱢᱵᱚᱱᱫᱷᱮ ᱪᱮᱸᱜᱷᱟᱣ ᱪᱮᱛᱚᱱᱟ ᱵᱟᱝᱛᱮ ᱟᱵᱚᱣᱟᱜ ᱱᱚᱣᱟ ᱚᱵᱚᱥᱛᱷᱟ, ᱱᱚᱣᱟ ᱯᱚᱨᱤᱥᱛᱷᱤᱛᱤ ᱢᱮᱱᱟᱜ ᱟᱠᱟᱫᱟ᱾ ᱟᱪᱪᱷᱟ, ᱱᱚᱰᱮ ᱜᱚᱢᱠᱮ ᱠᱩᱠᱞᱤ ᱨᱟᱠᱟᱵ ᱠᱟᱱᱟ, ᱡᱟᱦᱟᱸ ᱫᱚ ᱟᱵᱚ ᱥᱚᱢᱟᱡᱽ ᱨᱮᱱ ᱟᱹᱰᱤᱜᱟᱱ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱮᱸᱰᱮᱠᱷᱟᱱ ᱱᱩᱠᱩᱣᱟᱜ ᱥᱟᱢᱟᱡᱤᱠ ᱥᱚᱝᱜᱚᱴᱷᱚᱱ ᱢᱟ ᱦᱟᱨ ᱫᱤᱱ ᱠᱚ ᱧᱮᱞ ᱟᱠᱟᱫᱼᱟ, ᱧᱮᱞ ᱟᱠᱟᱱ ᱛᱟᱠᱚᱣᱟ ᱡᱮ ᱟᱵᱚ ᱥᱚᱢᱟᱡᱽ ᱫᱚ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱮᱞ, ᱥᱮ ᱱᱚᱣᱟ ᱜᱮ ᱠᱟᱱᱟ ᱟᱵᱚᱣᱟᱜ ᱮᱡᱮᱱᱰᱟ᱾ ᱮᱴᱟᱜ ᱪᱷᱟᱹᱛᱤᱠ ᱯᱟᱨᱴᱤ ᱢᱮᱱ ᱥᱮ ᱟᱵᱚ ᱟᱹᱫᱤᱵᱟᱹᱥᱤᱭᱟᱜ ᱯᱟᱨᱴᱤ ᱛᱟᱞᱟᱨᱮ ᱟᱵᱚᱣᱟᱜ ᱮᱡᱮᱱᱰᱟ ᱤᱥᱛᱟᱦᱟᱨ ᱵᱟᱹᱱᱩᱜᱼᱟ᱾ ᱟᱵᱮᱱ ᱪᱮᱫ ᱵᱮᱱ ᱞᱟᱹᱭᱟ? ᱦᱚᱸᱜᱼᱚ ᱱᱟ ᱜᱮ ᱦᱩᱭᱩᱜ ᱠᱟᱱᱟ ᱟᱵᱚᱣᱟᱜ ᱫᱩᱨᱵᱚᱞ ᱡᱤᱱᱤᱥ᱾ ᱤᱧ ᱦᱚᱸ ᱢᱤᱫ ᱠᱟᱹᱴᱤᱡ ᱠᱷᱚᱱ ᱤᱧ ᱟᱸᱡᱚᱢ ᱟᱹᱜᱩ ᱠᱟᱜᱼᱟ ᱡᱮ ᱟᱵᱚ ᱫᱚ ᱥᱚᱢᱟᱡᱽ ᱨᱮᱫᱚ ᱵᱟᱵᱚᱱ ᱨᱟᱡᱽᱱᱤᱛᱤᱭᱟ, ᱵᱟᱵᱚᱱ ᱯᱟᱨᱴᱤᱭᱟ᱾ ᱮᱢᱚᱱ ᱪᱮᱫ ᱟᱵᱚᱣᱟᱜ ᱡᱟᱦᱟᱸ ᱢᱟᱱᱮ ᱟᱹᱫᱤᱵᱟᱹᱥᱤ ᱥᱚᱢᱟᱡᱽ ᱧᱩᱛᱩᱢ ᱛᱮ ᱥᱚᱝᱜᱚᱴᱷᱚᱱ ᱟᱹᱰᱤ ᱜᱟᱱ ᱠᱚ ᱵᱮᱱᱟᱣ ᱟᱠᱟᱫ ᱛᱟᱵᱚᱱᱟ᱾ ᱡᱮᱢᱚᱱ ᱤᱧ ᱞᱟᱹᱭᱟ ᱡᱮ ᱢᱤᱫᱴᱤᱡ ᱢᱮᱱᱟᱜ ᱟᱠᱟᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱢᱤᱫᱴᱟᱝ ᱥᱚᱝᱜᱚᱴᱷᱚᱱ ᱠᱟᱱᱟ᱾ ᱢᱮᱱᱠᱷᱟᱱ ᱩᱱᱠᱩ ᱜᱚᱢᱠᱮ ᱠᱚᱴᱷᱮᱱ ᱦᱚᱸ ᱨᱚᱲᱤᱧ ᱟᱸᱡᱚᱢ ᱠᱟᱜᱼᱟ ᱡᱮ ᱟᱵᱚ ᱫᱚ ᱵᱟᱵᱚᱱ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱮᱞ᱾ ᱢᱮᱱᱠᱷᱟᱱ ᱱᱮᱥᱟᱜ ᱱᱚᱣᱟ 2024 ᱨᱮᱱᱟᱜ ᱞᱳᱠᱥᱚᱵᱷᱟ ᱪᱩᱱᱟᱹᱣ ᱨᱮ ᱧᱮᱞᱚᱜ ᱠᱟᱱᱟ ᱡᱮ ᱩᱱᱠᱩ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱚᱝᱜᱚᱴᱷᱚᱱ ᱨᱮᱱ ᱡᱟᱦᱟᱸᱭ ᱞᱤᱰᱟᱨ ᱠᱚ, ᱱᱮᱛᱟ ᱠᱚ, ᱥᱮ ᱡᱟᱦᱟᱸᱭ ᱥᱩᱥᱟᱹᱨᱤᱭᱟᱹ ᱠᱚ ᱧᱩᱢᱩᱜ ᱠᱚ ᱞᱟᱹᱭᱚᱜ ᱛᱟᱵᱚᱱ ᱠᱚ, ᱩᱱᱠᱩ ᱠᱚ ᱧᱮᱞᱚᱜ ᱠᱟᱱᱟ ᱡᱮ ᱱᱚᱱ ᱯᱚᱞᱤᱴᱤᱠᱮᱞ ᱠᱟᱛᱮᱫ ᱩᱱᱟᱹᱜ ᱫᱤᱱ ᱠᱚ ᱟᱱᱫᱳᱞᱚᱱ ᱠᱮᱫᱟ ᱠᱚ, ᱦᱚᱲ ᱠᱚ ᱟᱹᱭᱩᱨ ᱠᱮᱫ ᱠᱚᱣᱟ ᱠᱚ, ᱢᱮᱱᱠᱷᱟᱱ ᱚᱱᱟ ᱵᱷᱳᱴ ᱥᱤᱡᱤᱱ ᱫᱚ ᱚᱠᱚᱭ TMC, ᱚᱠᱚᱭ BJP, ᱚᱠᱚᱭ ᱠᱚᱝᱜᱨᱮᱥ, ᱟᱨᱚ ᱮᱢᱟᱱ ᱮᱢᱟᱱ ᱛᱮᱠᱚ ᱦᱟᱹᱴᱤᱧ ᱱᱟᱠᱚ, ᱦᱤᱱᱟᱹ ᱱᱤᱭᱟᱹ ᱫᱚᱞ ᱨᱮᱠᱚ ᱵᱚᱞᱚ ᱪᱟᱵᱟᱭᱮᱱᱟ ᱠᱚ᱾ ᱟᱨ ᱱᱚᱝᱠᱟ ᱜᱮ ᱟᱨ ᱢᱤᱫᱴᱤᱡ ᱧᱮᱞ ᱮᱱᱟ ᱡᱮ ᱦᱟᱞᱮ ᱜᱮ ᱱᱚᱜᱼᱚᱭ ᱢᱤᱫᱴᱟᱝ ᱟᱡᱚᱫᱤᱭᱟᱹ ᱵᱩᱨᱩ ᱨᱮ ᱡᱟᱦᱟᱸ ᱥᱩᱛᱟᱹᱱ ᱴᱟᱺᱰᱤ ᱨᱮᱠᱚ ᱞᱟᱹᱭᱟ ᱡᱮ ᱚᱸᱰᱮ ᱢᱟᱱᱮ ᱪᱷᱟᱹᱛᱤᱠ ᱡᱟᱹᱛᱤ ᱠᱚᱣᱟᱜ ᱥᱮ ᱦᱚᱱᱩᱢᱟᱱ ᱢᱚᱱᱫᱤᱨ ᱠᱚ ᱵᱮᱱᱟᱣᱮᱫᱼᱟ᱾ ᱛᱚ ᱚᱱᱟ ᱡᱟᱛᱮ ᱟᱞᱚ ᱠᱚ ᱵᱮᱱᱟᱣ ᱫᱟᱲᱮᱭᱟᱜ ᱥᱮ ᱟᱞᱚ ᱦᱩᱭᱩᱜ ᱢᱟ, ᱚᱱᱟ ᱯᱨᱚᱛᱤᱵᱟᱫ ᱞᱟᱹᱜᱤᱫ ᱛᱮ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱩᱱᱠᱩ ᱢᱤᱫᱴᱟᱝ ᱯᱩᱨᱩᱞᱤᱭᱟᱹ ᱨᱮ ᱢᱤᱫᱴᱟᱝ ᱨᱟᱸᱜᱟᱣᱱᱟ ᱡᱚᱢᱟᱭᱮᱛ ᱢᱤᱫᱴᱤᱡ ᱠᱚ ᱥᱟᱯᱲᱟᱣ ᱞᱮᱫᱼᱟ᱾ ᱟᱨ ᱠᱚ ᱡᱟᱣᱨᱟ ᱞᱮᱱᱟ᱾ ᱛᱚ ᱚᱸᱰᱮ ᱵᱟᱨᱭᱟ ᱜᱚᱢᱠᱮᱭᱟᱜ ᱢᱤᱫᱴᱟᱝ ᱠᱟᱛᱷᱟ ᱟᱸᱡᱚᱢ ᱱᱟ, ᱡᱮ ᱢᱤᱫᱴᱟᱝ ᱦᱩᱭᱩᱜ ᱠᱟᱱᱟ ᱨᱚᱛᱚᱱᱞᱟᱞ ᱦᱟᱸᱥᱫᱟ ᱥᱮ ᱵᱤᱯᱞᱚᱵ ᱥᱚᱨᱮᱱ ᱜᱚᱢᱠᱮ, ᱩᱱᱠᱤᱱ ᱠᱤᱱ ᱞᱟᱹᱭ ᱠᱮᱜᱼᱟ ᱪᱮᱫ, ᱡᱮ ᱱᱤᱛᱚᱜ ᱱᱮᱥᱟᱜ ᱞᱳᱠᱥᱚᱵᱷᱟ ᱵᱷᱳᱴ ᱨᱮᱫᱚ ᱴᱤᱮᱢᱥᱤ ᱥᱮ ᱵᱤᱡᱮᱯᱤ ᱫᱚ ᱟᱵᱚ ᱟᱹᱫᱤᱵᱟᱹᱥᱤ ᱠᱚᱨᱮᱱ ᱫᱚ ᱜᱟᱛᱮ ᱫᱚ ᱵᱟᱝ ᱠᱟᱱᱟ ᱠᱤᱱ, ᱩᱱᱠᱤᱱ ᱫᱚ ᱵᱟᱹᱭᱨᱤ ᱠᱟᱱᱟ ᱠᱤᱱ᱾ ᱱᱩᱠᱤᱱ ᱫᱚ ᱧᱮᱞ ᱩᱨᱩᱢ ᱠᱤᱱ ᱯᱮ, ᱧᱮᱞ ᱩᱨᱩᱢ ᱠᱤᱱ ᱛᱟᱵᱚᱱ ᱯᱮ, ᱟᱨ ᱚᱠᱚᱭ ᱟᱹᱫᱤᱵᱟᱹᱥᱤ ᱦᱚᱸ ᱱᱩᱠᱤᱱ ᱫᱚ ᱢᱤᱫᱴᱟᱝ ᱦᱚᱸ ᱵᱷᱳᱴ ᱟᱞᱚᱯᱮ ᱮᱢᱟᱣᱟᱠᱤᱱᱟ᱾ ᱢᱮᱱᱠᱷᱟᱱ ᱩᱱᱠᱤᱱ ᱜᱚᱢᱠᱮ ᱠᱩᱞᱤᱭᱮᱫ ᱠᱤᱱᱟᱹ, ᱟᱪᱪᱷᱟ, ᱛᱟᱦᱞᱮ ᱩᱱᱠᱤᱱ ᱵᱟᱵᱚᱱ ᱮᱢᱟ, ᱛᱟᱦᱞᱮ ᱚᱠᱚᱭ ᱵᱷᱳᱴ ᱫᱚᱵᱚᱱ ᱮᱢᱟᱭᱟ? ᱢᱮᱱᱠᱷᱟᱱ ᱚᱱᱛᱮ ᱫᱚᱠᱤᱱ ᱢᱮᱱᱫᱟ, ᱚᱱᱟ ᱞᱮᱠᱟ ᱫᱚ ᱢᱟᱱᱮ ᱵᱟᱝ ᱜᱚᱴᱟᱣ ᱠᱟᱱᱟ, ᱚᱱᱟ ᱫᱚ ᱚᱠᱚᱭ ᱵᱚᱱ ᱮᱢᱟᱭᱟ ᱥᱮ ᱵᱟᱵᱚᱱ ᱮᱢᱟᱭᱟ᱾ ᱛᱚ ᱱᱚᱣᱟ ᱦᱚᱛᱮᱡ ᱛᱤᱧ ᱧᱮᱞ ᱮᱫᱟ, ᱩᱱᱠᱩ ᱜᱚᱢᱠᱮ ᱜᱮ ᱩᱱᱫᱤᱱ ᱠᱚ ᱞᱟᱹᱭ ᱠᱮᱜᱼᱟ ᱱᱚᱱ ᱯᱚᱞᱤᱴᱤᱠᱮᱞ, ᱟᱨ ᱱᱤᱛᱚᱜ ᱫᱚᱭ ᱢᱮᱱᱫᱟ ᱱᱩᱭ ᱯᱟᱨᱴᱤ ᱫᱚ ᱵᱟᱵᱚᱱ ᱮᱢᱟᱭᱟ᱾ ᱢᱮᱱᱠᱷᱟᱱ ᱱᱚᱜᱼᱚᱭ ᱵᱷᱳᱴ ᱦᱤᱡᱩᱜ ᱠᱟᱱᱟ, ᱟᱵᱚᱨᱮᱱ ᱟᱹᱛᱩ ᱚᱲᱟᱜ ᱨᱮᱱ ᱡᱟᱦᱟᱸᱭ ᱥᱟᱫᱷᱟᱨᱚᱱ ᱢᱟᱹᱱᱢᱤ ᱠᱚ ᱢᱮᱱᱟᱜ ᱠᱚ ᱛᱟᱵᱚᱱᱟ, ᱥᱟᱫᱷᱟᱨᱚᱱ ᱡᱚᱱᱛᱟ ᱠᱚ ᱢᱮᱱᱟᱜ ᱠᱚ ᱛᱟᱵᱚᱱᱟ, ᱩᱱᱠᱩ ᱫᱚ ᱵᱷᱳᱴ ᱦᱤᱡᱩᱜ ᱠᱟᱱᱟ, ᱢᱚᱛᱞᱚᱵ ᱵᱷᱳᱴ ᱮ ᱮᱢᱟ᱾ ᱛᱚ ᱟᱢ ᱡᱩᱫᱤᱢ ᱢᱟᱱᱟᱭᱮᱭᱟ ᱡᱮ ᱴᱤᱮᱢᱥᱤ ᱵᱤᱡᱮᱯᱤ ᱨᱮ ᱟᱞᱚ ᱮᱢᱟ, ᱢᱮᱱᱠᱷᱟᱱ ᱚᱠᱟᱨᱮ ᱵᱷᱳᱴ ᱮ ᱮᱢᱟ, ᱟᱢ ᱛᱚ ᱚᱱᱟ ᱛᱚ ᱞᱟᱹᱭ ᱞᱟᱜᱟᱣ ᱢᱮᱭᱟ᱾ ᱛᱚ ᱠᱚᱢ ᱥᱮ ᱠᱚᱢ ᱡᱩᱫᱤ ᱮᱴᱟᱜ ᱯᱟᱨᱴᱤ, ᱮᱴᱟᱜ ᱠᱳᱱᱳ ᱥᱚᱝᱜᱚᱴᱷᱚᱱ, ᱠᱳᱱᱳ ᱞᱤᱰᱟᱨ ᱡᱩᱫᱤ ᱵᱟᱢ ᱠᱩᱥᱤ ᱠᱟᱱᱟ, ᱥᱮ ᱟᱢ ᱱᱚᱴᱟ ᱢᱤᱫᱴᱟᱝ ᱚᱯᱥᱮᱱ ᱛᱟᱦᱮᱱᱟ, ᱱᱚᱴᱟ, ᱟᱢ ᱡᱮ ᱤᱧ ᱫᱚ ᱚᱠᱚᱭ ᱦᱚᱸ ᱵᱟᱹᱧ ᱠᱩᱥᱤᱭᱟᱠᱚᱣᱟ, ᱠᱚᱢ ᱥᱮ ᱠᱚᱢ ᱚᱱᱟ ᱨᱮᱦᱚᱸ ᱞᱟᱹᱭ ᱢᱮ ᱡᱮ ᱱᱚᱣᱟ ᱨᱮ ᱵᱷᱳᱴ ᱵᱚᱱ ᱮᱢᱟ᱾ ᱛᱚ ᱦᱚᱸᱜᱼᱚ ᱱᱚᱝᱠᱟᱱ ᱩᱱᱠᱩ ᱟᱵᱚᱨᱮᱱ ᱞᱤᱰᱟᱨ ᱠᱚ, ᱟᱹᱭᱩᱨᱤᱭᱟᱹ ᱠᱚ, ᱟᱫᱚ ᱦᱚᱸᱜᱼᱚ ᱱᱚᱝᱠᱟ ᱠᱚ, ᱟᱫᱚ ᱢᱟᱱᱮ ᱩᱱᱠᱩ ᱞᱤᱰᱟᱨ ᱟᱹᱭᱩᱨ ᱠᱚᱜᱮ ᱡᱩᱫᱤ ᱴᱷᱤᱠ ᱵᱟᱠᱚ ᱵᱤᱪᱟᱹᱨ ᱫᱟᱲᱮᱭᱟ ᱛᱟᱵᱚᱱᱟ, ᱚᱠᱟ ᱰᱟᱦᱟᱨ, ᱚᱠᱟ ᱦᱚᱨ ᱛᱮᱵᱚᱱ ᱪᱟᱞᱟᱜ ᱟᱵᱚᱱ, ᱛᱟᱲᱟᱢ ᱟᱵᱚᱱ, ᱢᱮᱱᱠᱷᱟᱱ ᱟᱹᱛᱩ ᱨᱮᱱ ᱥᱟᱫᱷᱟᱨᱚᱱ ᱡᱚᱱᱛᱟ ᱫᱚ ᱩᱱᱤ ᱫᱚ ᱪᱮᱫ ᱮ ᱢᱮᱱᱟᱭ? ᱩᱱᱠᱩ ᱫᱚ ᱢᱟᱱᱮ ᱥᱚᱦᱚᱡ ᱥᱚᱨᱚᱞ ᱦᱚᱲ ᱫᱟᱜ ᱞᱮᱠᱟᱱ, ᱡᱟᱦᱟᱸ ᱥᱮᱫ ᱜᱮᱢ ᱦᱮᱞᱠᱟᱣᱮ, ᱩᱱᱤ ᱫᱚ ᱚᱱᱛᱮ ᱜᱮᱭ ᱦᱮᱞᱠᱟᱣ ᱪᱟᱞᱟᱜᱼᱟ᱾ ᱟᱨ ᱡᱚᱛᱚ ᱫᱤᱱ ᱟᱵᱚ ᱱᱚᱣᱟ ᱟᱹᱫᱤᱵᱟᱹᱥᱤ ᱠᱚᱣᱟᱜ ᱢᱟᱭᱤᱱᱰ ᱨᱮ ᱨᱟᱡᱽᱱᱤᱛᱤ ᱛᱮ ᱪᱮᱫ ᱧᱟᱢᱚᱜᱼᱟ, ᱡᱚᱛᱚ ᱫᱤᱱ ᱵᱟᱵᱚᱱ ᱵᱩᱡᱷᱟᱹᱣ ᱫᱟᱲᱮᱭᱟᱜᱼᱟ, ᱛᱚᱛᱚ ᱫᱤᱱ ᱠᱤᱱᱛᱩ ᱟᱵᱚᱣᱟᱜ ᱥᱚᱢᱟᱡᱽ ᱫᱚ ᱞᱟᱦᱟ ᱥᱮᱫ ᱫᱚ ᱛᱤᱥ ᱵᱟᱭ ᱞᱟᱦᱟ ᱫᱟᱲᱮᱭᱟᱜᱼᱟ᱾ ᱟᱨ ᱞᱟᱦᱟ ᱥᱮᱫ ᱵᱚᱡᱚᱜ ᱛᱮ ᱟᱵᱚ ᱫᱚ ᱜᱩᱡᱩᱜ, ᱮᱢᱱᱤ ᱛᱮᱜᱮ ᱜᱩᱡᱩᱜ ᱰᱟᱦᱟᱨ ᱨᱮ ᱢᱮᱱᱟᱜ ᱛᱟᱵᱚᱱᱟ᱾ ᱮᱠᱫᱚᱢ ᱜᱚᱡ ᱢᱟᱱᱮ ᱮᱠᱫᱚᱢ ᱵᱚᱱ ᱟᱫ ᱩᱛᱟᱹᱨᱚᱜᱼᱟ ᱵᱚᱱ᱾ ᱢᱟᱱᱮ ᱮᱢᱱᱤ ᱛᱮ ᱡᱮᱢᱚᱱ ᱵᱤᱨ ᱵᱩᱨᱩ ᱠᱚᱨᱮ ᱱᱤᱛᱚᱜ ᱧᱮᱞᱚᱜ ᱠᱟᱱᱟ, ᱩᱱᱠᱩᱣᱟᱜ ᱢᱟᱱᱮ ᱯᱨᱟᱠᱨᱤᱛᱤᱠ ᱯᱚᱨᱤᱵᱮᱥ ᱚᱵᱷᱟᱵ ᱛᱮ ᱩᱱᱠᱩ ᱢᱟᱱᱮ ᱵᱤᱞᱩᱯᱛᱚᱜ ᱠᱟᱱᱟ ᱠᱚ᱾ ᱚᱱᱠᱟᱜᱮ ᱟᱵᱚ ᱟᱹᱫᱤᱵᱟᱹᱥᱤ ᱦᱚᱸ ᱱᱤᱛᱚᱜ ᱟᱢ ᱢᱟᱹᱱᱢᱤ ᱠᱟᱱᱟᱢ, ᱢᱟᱹᱱᱢᱤ ᱞᱮᱠᱟᱛᱮ ᱵᱟᱧᱪᱟᱣ ᱞᱟᱹᱜᱤᱫ ᱛᱮ ᱟᱢ ᱵᱷᱟᱨᱚᱛ ᱥᱚᱨᱠᱟᱨ, ᱢᱟᱱᱮ ᱟᱢᱟᱜ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ ᱡᱩᱫᱤ ᱟᱢᱟᱜ ᱵᱷᱟᱨᱚᱛ ᱥᱚᱨᱠᱟᱨ ᱢᱟᱱᱱᱚᱛᱟ ᱡᱩᱫᱤ ᱵᱟᱝ ᱛᱟᱦᱮᱱ ᱛᱟᱢᱟ, ᱮᱱᱠᱷᱟᱱ ᱠᱳᱱᱳ ᱡᱟᱹᱛᱤ ᱟᱡ ᱥᱚᱴᱷᱤᱠ ᱥᱩᱴᱷᱟᱹᱢ ᱵᱷᱟᱵᱽᱛᱮ ᱩᱱᱤ ᱫᱚ ᱛᱤᱥ ᱦᱚᱸ ᱵᱟᱭ ᱵᱟᱧᱪᱟᱣ ᱛᱟᱦᱮᱸ ᱫᱟᱲᱮᱭᱟᱜᱼᱟ᱾ ᱩᱱᱤ ᱫᱚ ᱫᱤᱱ ᱫᱤᱱ ᱛᱮ ᱟᱫᱚᱜᱼᱟ, ᱵᱤᱞᱩᱯᱛᱤᱜᱼᱟᱭ᱾ ᱚᱱᱠᱟᱜᱮ ᱱᱤᱛᱚᱜ ᱵᱚᱱ ᱧᱮᱞ ᱠᱟᱱᱟ, ᱮᱢᱱᱤ ᱛᱮ ᱚᱴᱳᱢᱮᱴᱤᱠ ᱟᱵᱚ ᱫᱚ ᱦᱤᱱᱟᱹ ᱱᱤᱭᱟᱹ ᱫᱷᱚᱨᱚᱢ ᱨᱮᱵᱚᱱ ᱠᱚᱱᱵᱷᱟᱨᱴ ᱪᱟᱞᱟᱜ ᱠᱟᱱᱟ ᱵᱚᱱ᱾ ᱚᱱᱟ ᱫᱚ ᱥᱟᱵᱷᱟᱵᱤᱠ, ᱟᱢᱟᱜ ᱫᱷᱚᱨᱚᱢ ᱥᱤᱠᱨᱤᱛᱤ ᱡᱩᱫᱤ ᱵᱟᱝ ᱛᱟᱦᱮᱱᱟ, ᱟᱢ ᱫᱚ ᱚᱴᱳᱢᱮᱴᱤᱠ ᱚᱱᱟ ᱫᱚᱢ ᱠᱚᱱᱵᱷᱟᱨᱴᱚᱜ ᱜᱮᱭᱟ᱾ ᱚᱱᱟ ᱫᱚ ᱚᱠᱚᱭ ᱦᱚᱸ ᱵᱟᱭ ᱨᱩᱠᱷᱟᱹᱣ ᱫᱟᱲᱮᱭᱟᱜᱼᱟ, ᱚᱠᱚᱭ ᱦᱚᱸ ᱵᱟᱭ ᱚᱴᱠᱟᱣ ᱫᱟᱲᱮᱭᱟᱜᱼᱟ᱾ ᱟᱪᱪᱷᱟ, ᱱᱚᱰᱮ ᱜᱚᱢᱠᱮ ᱠᱟᱛᱷᱟ ᱨᱟᱠᱟᱵ ᱠᱟᱱᱟ ᱡᱮ ᱟᱵᱚ ᱥᱚᱢᱟᱡᱽ ᱛᱟᱞᱟᱨᱮ ᱡᱩᱫᱤ ᱨᱟᱡᱽᱱᱤᱛᱤ ᱵᱚᱱ ᱟᱹᱜᱩᱭᱟ, ᱛᱟᱦᱚᱞᱮ ᱠᱤ ᱟᱵᱚᱣᱟᱜ ᱥᱚᱢᱟᱡᱽ ᱫᱷᱚᱝᱥᱚᱜᱼᱟ? ᱥᱮ ᱨᱟᱡᱽᱱᱤᱛᱤ ᱜᱮ ᱵᱷᱟᱨᱚᱛ ᱫᱤᱥᱚᱢ ᱨᱮᱱᱟᱜ ᱥᱚᱨᱵᱚᱥᱨᱮᱥᱴᱷᱚ ᱠᱟᱱᱟ ᱥᱟᱱᱟᱢᱟᱜ ᱚᱫᱷᱤᱠᱟᱨ ᱧᱟᱢ ᱞᱟᱹᱜᱤᱫ? ᱟᱵᱤᱱ ᱪᱮᱫ ᱵᱤᱱ ᱞᱟᱹᱭᱟ? ᱥᱚᱢᱟᱡᱽ ᱫᱚ ᱵᱟᱝ ᱫᱷᱚᱝᱥᱚᱜᱼᱟ᱾ ᱧᱮᱞ ᱢᱮ, ᱱᱚᱣᱟ ᱫᱚ ᱦᱩᱭᱩᱜ ᱠᱟᱱᱟ ᱜᱚᱱᱚᱛᱚᱱᱛᱨᱚ ᱫᱤᱥᱚᱢ ᱠᱟᱱᱟ᱾ ᱟᱢ 18 ᱵᱚᱪᱷᱚᱨ, ᱢᱤᱫᱴᱟᱝ ᱢᱟᱹᱱᱢᱤ 18 ᱵᱚᱪᱷᱚᱨ ᱦᱩᱭᱱᱟ, ᱢᱟᱱᱮ ᱟᱢ ᱵᱷᱳᱴᱟᱨ ᱦᱩᱭᱩᱜ ᱠᱟᱱ ᱛᱟᱢᱟ᱾ ᱚᱱᱟ ᱫᱚ ᱢᱤᱫᱴᱟᱝ ᱱᱟᱜᱚᱨᱤᱠ ᱨᱮᱱᱟᱜ ᱟᱢᱟᱜ ᱢᱳᱣᱞᱤᱠ ᱚᱫᱷᱤᱠᱟᱨ ᱠᱟᱱ ᱛᱟᱢᱟ, ᱱᱟᱜᱚᱨᱤᱠᱚᱛᱛᱚ ᱟᱢᱟᱜ ᱢᱳᱣᱞᱤᱠ ᱚᱫᱷᱤᱠᱟᱨ ᱠᱟᱱ ᱛᱟᱢᱟ᱾ 18 ᱵᱚᱪᱷᱚᱨ ᱦᱩᱭᱱᱟ, ᱟᱢ ᱢᱟᱱᱮ ᱵᱷᱳᱴᱟᱨ ᱦᱩᱭᱩᱜ ᱫᱚᱨᱠᱟᱨ᱾ ᱛᱚ ᱵᱷᱳᱴᱟᱨ ᱦᱩᱭᱮᱱ ᱛᱟᱢᱟ ᱢᱟᱱᱮ ᱟᱢ ᱫᱚ ᱡᱟᱦᱟᱸᱭ ᱵᱟ ᱡᱟᱦᱟᱸᱭ ᱯᱟᱨᱴᱤ ᱵᱷᱳᱴ ᱮᱢ ᱮᱢᱟᱭ ᱠᱟᱱᱟ᱾ ᱛᱚ ᱡᱟᱦᱟᱸᱭ ᱯᱟᱨᱴᱤ ᱵᱷᱳᱴ ᱮᱢ ᱮᱢᱟᱭ ᱠᱟᱱᱟ, ᱵᱩᱡᱽ ᱠᱟᱢ ᱟᱢ ᱫᱚ ᱚᱱᱟᱜᱮᱢ ᱨᱟᱡᱽᱱᱤᱛᱤᱭᱮᱫᱟ᱾ ᱛᱚ ᱟᱫᱚ ᱨᱟᱡᱽᱱᱤᱛᱤ ᱦᱩᱭᱩᱜ ᱠᱟᱱᱟ ᱚᱠᱚᱭ ᱵᱟᱦᱡᱤᱠ ᱟᱨ ᱚᱠᱚᱭ ᱫᱚ ᱢᱟᱱᱮ ᱚᱵᱷᱚᱱᱛᱚᱨᱤᱱ, ᱢᱟᱱᱮ ᱚᱠᱚᱭ ᱫᱚ ᱥᱚᱫᱚᱨ ᱨᱮ, ᱚᱠᱚᱭ ᱫᱚ ᱫᱟᱱᱟᱝ ᱨᱮ᱾ ᱢᱟᱱᱮ ᱡᱟᱦᱟᱸᱭ ᱯᱟᱨᱴᱤ ᱜᱮ ᱟᱢ ᱵᱷᱳᱴ ᱮᱢ ᱮᱢᱟᱭ ᱠᱟᱱᱟ, ᱡᱟᱦᱟᱸᱭ ᱯᱟᱨᱴᱤ ᱜᱮ ᱟᱢᱮᱢ ᱥᱚᱢᱚᱨᱛᱷᱚᱱᱮ ᱠᱟᱱᱟ, ᱵᱩᱡᱽ ᱠᱟᱜ ᱟᱢ ᱫᱚ ᱩᱱᱤᱜᱮᱢ, ᱚᱱᱟᱜᱮᱢ ᱨᱟᱡᱽᱱᱤᱛᱤ ᱠᱮᱫᱟ ᱥᱮ ᱚᱱᱟᱜᱮᱢ ᱯᱟᱨᱴᱤ ᱠᱮᱫᱟ᱾ ᱟᱫᱚ ᱦᱚᱸᱜᱼᱚᱱᱟ ᱵᱷᱳᱴ ᱮᱢ ᱠᱟᱛᱮᱫ ᱟᱵᱚ ᱡᱮ ᱪᱮᱫ ᱧᱟᱢᱚᱜᱼᱟ, ᱦᱚᱸᱜᱼᱚᱱᱟ ᱟᱵᱚᱣᱟᱜ ᱢᱟᱱᱚᱥᱤᱠᱚᱛᱟ ᱡᱚᱛᱚ ᱫᱤᱱ ᱵᱟᱝ ᱛᱮᱭᱟᱨᱚᱜ ᱠᱟᱱᱟ, ᱛᱚᱛᱚ ᱫᱤᱱ ᱟᱵᱚᱣᱟᱜ ᱢᱟᱱᱮ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ ᱠᱤᱱᱛᱩ ᱵᱷᱟᱨᱚᱛ ᱥᱚᱨᱠᱟᱨ ᱴᱷᱮᱱ ᱠᱷᱚᱱ ᱢᱟᱱᱱᱚᱛᱟ ᱠᱤᱱᱛᱩ ᱵᱟᱵᱚᱱ ᱧᱟᱢ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱠᱟᱛᱷᱟ ᱨᱟᱠᱟᱵᱚᱜ ᱠᱟᱱᱟ ᱡᱮ ᱥᱚᱢᱟᱡᱽ ᱨᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱠᱷᱟᱡ ᱨᱟᱡᱽᱱᱤᱛᱤ ᱟᱯᱱᱟᱨ ᱦᱩᱭᱩᱜᱼᱟ᱾ ᱮᱸᱰᱮᱠᱷᱟᱱ ᱡᱩᱫᱤ ᱟᱵᱚ ᱰᱟᱭᱨᱮᱠᱴᱞᱤ ᱵᱟᱵᱚᱱ ᱨᱟᱡᱽᱱᱤᱛᱤᱭᱟ, ᱵᱷᱳᱴ ᱵᱮᱝᱠ ᱵᱮᱱᱟᱣ ᱠᱟᱛᱮ ᱡᱩᱫᱤ ᱟᱵᱚ ᱨᱮᱱ ᱥᱟᱢᱟᱡᱤᱠ ᱥᱚᱝᱜᱚᱴᱷᱚᱱ ᱥᱮ ᱟᱵᱚᱨᱮᱱ ᱥᱚᱢᱟᱡᱽ ᱠᱷᱚᱱᱟᱜ ᱟᱣᱟᱡᱽ ᱵᱚᱱ ᱨᱟᱠᱟᱵᱟ, ᱤᱱᱠᱟᱹ ᱛᱮᱦᱚᱸ ᱠᱤ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ? ᱦᱮᱸ, ᱮᱠᱫᱚᱢ ᱥᱚᱢᱵᱷᱚᱵ᱾ ᱟᱵᱚ ᱵᱚᱱ ᱵᱟᱲᱟᱭᱟ ᱡᱮ ᱱᱚᱜᱼᱚᱭ ᱢᱤᱫᱴᱟᱝ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱱᱟᱨᱟᱭ ᱮᱢ ᱠᱟᱫᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱥᱮ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱛᱚ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱥᱚᱝᱜᱚᱴᱷᱚᱱ ᱠᱟᱱᱟᱭ᱾ ᱚᱱᱠᱟᱜᱮ ᱟᱨᱚ ᱟᱵᱚ ᱱᱚᱣᱟ ᱵᱷᱟᱨᱚᱛ ᱫᱤᱥᱚᱢ ᱨᱮ ᱟᱹᱰᱤᱜᱟᱱ ᱟᱵᱚ ᱟᱹᱫᱤᱵᱟᱹᱥᱤ ᱠᱚᱣᱟᱜ ᱥᱚᱝᱜᱚᱴᱷᱚᱱ ᱢᱮᱱᱟᱜ ᱠᱟᱫᱟ᱾ ᱢᱮᱱᱠᱷᱟᱱ ᱚᱱᱟ ᱥᱟᱱᱟᱢ ᱥᱚᱝᱜᱚᱴᱷᱚᱱ ᱡᱩᱫᱤ ᱢᱤᱫ ᱠᱟᱛᱮ ᱡᱩᱫᱤ ᱩᱱᱠᱩ ᱢᱤᱫᱴᱟᱝ ᱜᱮ ᱚᱱᱟ ᱱᱟᱨᱟ ᱠᱚ ᱞᱟᱹᱭᱟ ᱡᱮ ᱡᱟᱦᱟᱸᱭ ᱯᱟᱨᱴᱤ ᱥᱮ ᱡᱟᱦᱟᱸᱭ ᱨᱟᱡᱽᱱᱳᱭᱛᱤᱠ ᱫᱚᱞ ᱡᱩᱫᱤ ᱟᱞᱮᱭᱟᱜ ᱢᱟᱱᱮ ᱥᱟᱱᱛᱟᱞᱤ ᱛᱮ ᱚᱞᱚᱜ ᱯᱟᱲᱦᱟᱣ ᱠᱮᱡᱤ ᱠᱷᱚᱱ ᱯᱤᱡᱤ ᱫᱷᱟᱹᱨᱤᱡ ᱮ ᱪᱟᱹᱞᱩᱭᱟ, ᱩᱱᱤ ᱟᱞᱮ ᱞᱮ ᱵᱷᱳᱴ ᱟᱭᱟᱞᱮ᱾ ᱥᱮ ᱡᱟᱦᱟᱸᱭ ᱨᱟᱡᱽᱱᱳᱭᱛᱤᱠ ᱫᱚᱞ ᱥᱮ ᱡᱟᱦᱟᱸᱭ ᱯᱟᱨᱴᱤ ᱡᱮ ᱟᱞᱮᱭᱟᱜ ᱡᱷᱟᱲᱠᱷᱚᱸᱰ ᱨᱟᱡᱽᱡᱚ ᱧᱟᱢ ᱠᱟᱛᱮ ᱨᱮᱦᱚᱸ ᱱᱤᱛ ᱯᱚᱨᱡᱚᱱᱛᱚ ᱚᱸᱰᱮ ᱥᱟᱱᱛᱟᱲᱤ ᱵᱷᱟᱥᱟ ᱵᱟᱝ, ᱨᱟᱡᱽ ᱵᱷᱟᱥᱟ ᱵᱟᱝ ᱵᱮᱱᱟᱣ ᱞᱮᱱᱟ, ᱢᱮᱱᱠᱷᱟᱱ ᱡᱟᱦᱟᱸᱭ ᱯᱟᱨᱴᱤ ᱩᱱᱤ ᱡᱩᱫᱤ ᱡᱷᱟᱲᱠᱷᱚᱸᱰ ᱨᱮ ᱟᱞᱮ ᱥᱟᱱᱛᱟᱲᱤ ᱨᱟᱡᱽ ᱵᱷᱟᱥᱟᱭ ᱵᱮᱱᱟᱣᱟ, ᱢᱮᱱᱠᱷᱟᱱ ᱩᱱᱤ ᱟᱞᱮ ᱞᱮ ᱵᱷᱳᱴ ᱟᱭᱟ᱾ ᱥᱟᱱᱟᱢ ᱥᱚᱝᱜᱚᱴᱷᱚᱱ ᱥᱮ ᱟᱵᱚ ᱱᱤᱛᱚᱜ ᱫᱷᱚᱨᱚᱢ ᱠᱳᱰ ᱵᱟᱵᱚᱱ ᱧᱟᱢ ᱠᱟᱫᱟ, ᱥᱟᱱᱟᱢ ᱥᱚᱝᱜᱚᱴᱷᱚᱱ ᱡᱩᱫᱤ ᱠᱚ ᱞᱟᱹᱭᱟ ᱟᱞᱮ ᱫᱷᱚᱨᱚᱢ ᱠᱳᱰ ᱫᱚᱨᱠᱟᱨ, ᱡᱟᱦᱟᱸᱭ ᱫᱷᱚᱨᱚᱢ ᱠᱳᱰ ᱟᱞᱮ ᱞᱟᱹᱭᱟᱭ ᱩᱱᱤ ᱟᱞᱮ ᱞᱮ ᱵᱷᱳᱴ ᱟᱭᱟ᱾ ᱢᱮᱱᱠᱷᱟᱱ ᱨᱟᱡᱽᱱᱤᱛᱤᱠ ᱫᱚᱞ ᱠᱚ ᱧᱮᱞᱟ ᱡᱮ ᱱᱩᱠᱩ ᱥᱚᱝᱜᱚᱴᱷᱚᱱ, ᱱᱩᱠᱩᱣᱟᱜ ᱟᱹᱫᱤᱵᱟᱹᱥᱤ ᱠᱚ ᱱᱩᱠᱩᱣᱟᱜ ᱡᱩᱢᱤᱫ ᱢᱮᱱᱟᱜ ᱠᱟᱫᱟ, ᱛᱮ ᱱᱩᱠᱩ ᱨᱮᱱ ᱛᱤᱱᱟᱹᱜ ᱦᱚᱲ ᱢᱮᱱᱟᱜ ᱠᱚᱣᱟ, ᱱᱩᱱᱟᱹᱜ ᱜᱟᱱ ᱦᱚᱲ ᱢᱮᱱᱟᱜ ᱠᱚᱣᱟ᱾ ᱛᱚ ᱩᱱᱠᱩ ᱵᱷᱳᱴ ᱞᱟᱞᱚᱪ ᱛᱮ ᱩᱱᱤ ᱨᱟᱡᱽᱱᱤᱛᱤᱠ ᱫᱚᱞ ᱟᱵᱚ ᱴᱷᱮᱱᱮ ᱧᱤᱨ ᱦᱤᱡᱩᱜᱼᱟ ᱟᱨᱮ ᱢᱮᱱᱟ ᱡᱮ, "ᱦᱮᱸ, ᱤᱧ ᱵᱷᱳᱴ ᱤᱢᱟᱹᱧ ᱯᱮ, ᱤᱧ ᱟᱯᱮᱭᱟᱜ ᱱᱚᱣᱟ ᱫᱟᱹᱵᱤ ᱤᱧ ᱢᱟᱱᱟᱣᱟ᱾" ᱛᱚ ᱚᱱᱟ ᱦᱚᱛᱮᱡ ᱛᱮ ᱥᱟᱞᱠᱷᱟᱱ ᱢᱩᱨᱢᱩ ᱢᱤᱫᱴᱟᱝ ᱱᱟᱨᱟᱭ ᱞᱟᱹᱭ ᱞᱮᱜᱼᱟ ᱡᱮ ᱦᱚᱲ ᱡᱩᱢᱤᱫ ᱟᱨ ᱵᱷᱳᱴ ᱡᱩᱢᱤᱫ ᱥᱚᱢᱟᱱ ᱦᱩᱸᱰᱟᱹ ᱡᱩᱲᱩ, ᱟᱨ ᱦᱚᱲ ᱵᱟᱝ ᱡᱩᱢᱤᱫ ᱢᱟᱭᱱᱟᱥ ᱵᱷᱳᱴ ᱵᱟᱝ ᱡᱩᱢᱤᱫ ᱥᱚᱢᱟᱱ ᱪᱟᱯᱚ ᱡᱩᱲᱩ᱾ ᱛᱚ ᱦᱚᱜᱼᱚ ᱱᱟ ᱦᱩᱭᱩᱜ ᱠᱟᱱᱟ ᱟᱥᱞᱤ ᱠᱟᱛᱷᱟ᱾ ᱛᱚ ᱟᱵᱚ ᱦᱚᱲ ᱡᱩᱢᱤᱫᱚᱜ ᱞᱟᱜᱟᱣ ᱵᱚᱱᱟ, ᱟᱨ ᱦᱚᱲ ᱡᱩᱢᱤᱫ ᱞᱮᱱᱠᱷᱟᱱ ᱵᱷᱳᱴ ᱟᱡ ᱛᱮᱜᱮ ᱡᱩᱢᱤᱫᱚᱜᱼᱟ, ᱢᱟᱱᱮ ᱚᱴᱳᱢᱮᱴᱤᱠ ᱡᱩᱢᱤᱫᱚᱜᱼᱟ᱾ ᱡᱮ ᱠᱳᱱᱳ ᱫᱚᱞ, ᱡᱮ ᱠᱳᱱᱳ ᱨᱟᱡᱽᱱᱤᱛᱤᱠ ᱯᱟᱨᱴᱤ ᱟᱵᱚ ᱴᱷᱮᱱ ᱧᱤᱨ ᱦᱤᱡᱩᱜ ᱟᱭ, ᱡᱚᱦᱟᱨ ᱠᱟᱛᱮ ᱧᱤᱨ ᱦᱤᱡᱩᱜ ᱟᱭ, ᱟᱨᱮ ᱢᱮᱱᱟ, "ᱤᱧ ᱵᱷᱳᱴ ᱤᱢᱟᱹᱧ ᱯᱮ, ᱟᱯᱮ ᱪᱮᱫ ᱫᱟᱹᱵᱤ ᱠᱟᱱ ᱛᱟᱯᱮᱭᱟ, ᱤᱧ ᱟᱯᱮ ᱚᱱᱟᱧ ᱢᱟᱱᱮᱧ ᱯᱩᱨᱩᱱ ᱛᱟᱯᱮᱭᱟ, ᱤᱧ ᱡᱤᱛᱠᱟᱹᱨᱤᱧ ᱯᱮ, ᱦᱮᱸ, ᱟᱯᱮ ᱱᱚᱣᱟ ᱯᱮ ᱢᱮᱱᱫᱟ, ᱤᱧ ᱱᱚᱣᱟᱧ ᱠᱚᱨᱟᱣ ᱠᱟᱛᱟ ᱯᱮᱭᱟ᱾" ᱚᱱᱠᱟᱜᱮ ᱠᱤᱪᱷᱩ ᱦᱟᱲᱟ ᱦᱩᱲᱟᱹ ᱱᱤᱭᱟᱹ ᱤᱭᱟᱹᱨᱮ ᱧᱮᱞ ᱞᱮᱱᱟ ᱡᱮ ᱟᱵᱚ ᱠᱚᱣᱟᱜ, ᱢᱟᱱᱮ ᱟᱹᱫᱤᱵᱟᱹᱥᱤ ᱠᱚᱣᱟᱜ ᱵᱷᱳᱴ ᱧᱟᱢ ᱞᱟᱹᱜᱤᱫ ᱛᱮ ᱠᱚᱝᱜᱨᱮᱥ ᱨᱮᱱ ᱞᱤᱰᱟᱨ ᱨᱟᱦᱩᱞ ᱜᱟᱱᱫᱷᱤ, ᱩᱱᱤ ᱦᱚᱸ ᱢᱤᱫ ᱵᱟᱨ ᱡᱟᱭᱜᱟ ᱨᱮᱭ ᱞᱟᱹᱭ ᱞᱮᱜᱼᱟ ᱡᱮ, "ᱤᱧ ᱡᱤᱛᱠᱟᱹᱨᱤᱧ ᱯᱮ, ᱤᱧᱟᱹᱜ ᱥᱚᱨᱠᱟᱨ ᱵᱮᱱᱟᱣ ᱞᱮᱱᱠᱷᱟᱱ ᱤᱧ ᱟᱯᱮ ᱥᱟᱨᱱᱟ ᱫᱷᱚᱨᱚᱢ ᱠᱳᱰ ᱤᱧ ᱡᱤᱛᱠᱟᱹᱨ ᱛᱟᱯᱮᱭᱟ᱾" ᱚᱱᱟ ᱟᱵᱚ ᱱᱚᱣᱟ ᱢᱤᱫᱴᱟᱝ ᱡᱩᱢᱤᱫ ᱡᱩᱫᱤ ᱟᱨᱚ ᱞᱟᱹᱴᱩ ᱥᱟᱸᱜᱮ ᱡᱩᱢᱤᱫ ᱡᱩᱫᱤ ᱵᱮᱱᱟᱣ ᱨᱟᱠᱟᱵ ᱫᱟᱲᱮᱭᱟᱜᱼᱟ, ᱛᱚ ᱚᱴᱳᱢᱮᱴᱤᱠ ᱟᱵᱚ ᱵᱚᱱ ᱡᱤᱛᱠᱟᱹᱨ ᱫᱟᱲᱮᱭᱟᱜᱼᱟ, ᱡᱮ ᱵᱤᱱᱟᱹ ᱨᱟᱡᱽᱱᱤᱛᱤ ᱠᱟᱛᱮᱫ ᱦᱚᱸ ᱟᱵᱚ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮᱦᱚᱸ ᱟᱵᱚᱣᱟᱜ ᱦᱚᱠ ᱚᱫᱷᱤᱠᱟᱨ ᱠᱤᱱᱛᱩ ᱵᱚᱱ ᱟᱹᱫᱟᱹᱭ ᱫᱟᱲᱮᱭᱟᱜᱼᱟ ᱵᱚᱱ᱾ ᱱᱚᱣᱟ ᱠᱟᱱᱟ ᱤᱧᱟᱹᱜ ᱫᱤᱥ ᱦᱩᱫᱤᱥ ᱛᱮᱫᱚ᱾ ᱟᱪᱪᱷᱟ ᱜᱚᱢᱠᱮ, ᱢᱟ ᱱᱚᱜᱼᱚᱭ ᱟᱵᱚ ᱟᱹᱰᱤ ᱱᱟᱯᱟᱭ ᱛᱮᱦᱮᱧᱟᱜ ᱞᱳᱠᱥᱚᱵᱷᱟ ᱤᱫᱤ ᱠᱟᱛᱮᱫ ᱟᱵᱚ ᱫᱤᱥ ᱦᱩᱫᱤᱥ ᱮ ᱮᱢᱟᱫ ᱵᱚᱱᱟᱭ᱾ ᱛᱚ ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱵᱚᱱᱟ ᱥᱟᱱᱟᱢ ᱠᱚ, ᱵᱷᱚᱭᱮᱥ ᱚᱯᱷ ᱠᱷᱮᱨᱣᱟᱞ ᱯᱟᱥᱴᱟ ᱥᱮᱫ ᱠᱷᱚᱱᱟᱜ ᱥᱟᱱᱟᱢ ᱠᱚ ᱫᱚᱦᱲᱟ ᱠᱟᱭᱛᱮ ᱢᱟ ᱡᱚᱦᱟᱨ᱾ ᱡᱚᱦᱟᱨ ᱜᱮ᱾